ᱡᱤᱥᱩ ᱢᱟᱨᱟᱝ ᱜᱟᱛᱮ ᱠᱚ, ᱟᱯᱮ ᱡᱚᱛᱚ ᱧᱮᱧᱮᱞᱤᱭᱟᱹ ᱤᱥᱟᱹᱭ ᱟᱨ ᱵᱤᱱᱫᱤᱱ ᱵᱚᱭᱦᱟ ᱠᱚ, ᱱᱚᱣᱟ ᱰᱤᱡᱮ ᱯᱨᱚᱰᱤᱭᱩᱥᱟᱨ ᱪᱮᱱᱮᱞ ᱨᱮ ᱟᱯᱮ ᱡᱚᱛᱚ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣᱜᱮ ᱟᱨᱦᱚᱸ ᱱᱟᱣᱟ ᱵᱷᱤᱰᱤᱭᱳᱧ ᱟᱹᱜᱩ ᱥᱮᱴᱮᱨ ᱠᱟᱜ ᱵᱚᱱᱟ᱾ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱫᱚ ᱵᱚᱭᱦᱟ, ᱫᱮᱞᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱵᱚᱭᱦᱟ, ᱛᱮᱦᱮᱧᱟᱜ ᱵᱷᱤᱰᱤᱭᱳ ᱫᱚ ᱯᱩᱨᱟᱹ ᱪᱮᱦᱟᱣᱱᱟ ᱩᱯᱚᱨ ᱛᱮ ᱢᱮᱱᱟᱜᱼᱟ ᱟᱨ ᱱᱚᱣᱟ ᱫᱚ ᱪᱮᱦᱟᱣᱱᱟ ᱵᱷᱤᱰᱤᱭᱳ ᱠᱟᱱ ᱜᱮᱭᱟ᱾ ᱟᱫᱚ ᱯᱮ ᱵᱟᱰᱟᱭ ᱛᱟᱵᱚᱱᱟ ᱵᱚᱭᱦᱟ, ᱢᱤᱫᱴᱮᱱ ᱵᱚᱭᱦᱟ ᱢᱮᱱᱟᱭᱟ ᱟᱨ ᱩᱱᱤ ᱫᱚ ᱩᱲᱤᱥᱥᱟ ᱠᱷᱚᱱ ᱠᱟᱱᱤᱡ ᱠᱟᱱᱟᱭ᱾ ᱟᱨ ᱩᱱᱤ ᱫᱚ ᱱᱚᱝᱠᱟ ᱜᱮ ᱫᱤᱥᱚᱢ ᱫᱩᱱᱤᱭᱟᱹ ᱫᱟᱬᱟ ᱠᱟᱛᱮ ᱟᱨ ᱟᱭᱟᱜ ᱵᱞᱚᱜ ᱵᱷᱤᱰᱤᱭᱳ ᱥᱮ ᱴᱨᱟᱵᱷᱮᱞᱤᱝ ᱵᱷᱤᱰᱤᱭᱳ ᱵᱮᱱᱟᱣ ᱮᱫᱟ᱾ ᱟᱨ ᱱᱚᱝᱠᱟ ᱜᱮ ᱩᱱᱤ ᱫᱚ ᱯᱟᱹᱦᱤᱞ ᱚᱠᱟ ᱠᱚᱨᱮ ᱫᱤᱥᱚᱢᱮ ᱫᱟᱬᱟ ᱟᱠᱟᱫᱼᱟ ᱵᱟᱹᱧ ᱵᱟᱰᱟᱭᱟ, ᱢᱮᱱᱠᱷᱟᱱ ᱢᱤᱫᱴᱮᱡ ᱵᱷᱤᱰᱤᱭᱳ ᱩᱱᱤᱭᱟᱜ ᱤᱧ ᱧᱮᱞ ᱟᱠᱟᱫ ᱛᱟᱭᱟ᱾ ᱟᱨ ᱩᱱᱤ ᱫᱚ ᱚᱱᱟ ᱛᱟᱱᱡᱟᱱᱤᱭᱟ ᱨᱮ ᱢᱤᱫᱴᱮᱱ ᱟᱛᱳ ᱨᱮ ᱚᱱᱟ ᱵᱷᱤᱰᱤᱭᱳᱭ ᱵᱮᱱᱟᱣ ᱟᱠᱟᱫᱼᱟ᱾ ᱟᱫᱚ ᱚᱱᱟ ᱟᱛᱳ ᱨᱮ ᱪᱮᱫ ᱞᱮᱠᱟ ᱵᱷᱤᱰᱤᱭᱳᱭ ᱵᱮᱱᱟᱣ ᱟᱠᱟᱫᱼᱟ, ᱟᱫᱚ ᱚᱱᱟ ᱜᱮᱵᱚᱱ ᱧᱮᱞ ᱛᱟᱭᱟ᱾ ᱟᱫᱚ ᱚᱸᱰᱮ ᱪᱮᱫ ᱞᱮᱠᱟᱭ ᱢᱮᱛᱟᱣ ᱟᱠᱟᱫ ᱠᱚ ᱛᱟᱦᱮᱱᱟ ᱟᱨᱮ ᱠᱩᱞᱤ ᱟᱠᱟᱫ ᱠᱚ ᱛᱟᱦᱮᱱᱟ ᱟᱨ ᱪᱮᱫ ᱞᱮᱠᱟ ᱠᱚ ᱟᱛᱟᱝ ᱠᱮᱫᱮᱭᱟ ᱟᱨ ᱱᱚᱣᱟ ᱠᱚ ᱟᱨ ᱡᱚᱛᱚ ᱵᱚᱱ ᱧᱮᱞᱟ᱾ ᱟᱫᱚ ᱫᱮᱞᱟ ᱯᱟᱹᱦᱤᱞ ᱵᱚᱱ ᱧᱮᱞ ᱠᱟᱜ ᱞᱮᱜᱮ ᱩᱱᱤ ᱞᱟᱦᱟᱨᱮ ᱪᱮᱫ ᱮ ᱢᱮᱛᱟᱜ ᱠᱚ ᱛᱟᱦᱮᱱᱟ ᱟᱨ ᱧᱮᱞ ᱠᱟᱜ ᱞᱮᱜᱮ ᱵᱚᱱ ᱩᱱᱤ ᱪᱮᱫ ᱞᱮᱠᱟ ᱠᱚ ᱟᱛᱟᱝ ᱫᱟᱨᱟᱢ ᱠᱮᱫᱮᱭᱟ᱾ It is a welcoming song. ये जो है भाई, वेलकमिंग सॉन्ग है। This is the Samburu language, Samburu language. ये साम्बुरु लैंग्वेज का welcome song था। Very nice. ᱟᱫᱚ ᱵᱚᱭᱦᱟ, ᱱᱚᱰᱮ ᱯᱮ ᱧᱮᱞᱮᱫ ᱛᱟᱵᱚᱱᱟ ᱟᱨ ᱩᱱᱠᱩ ᱛᱤᱱᱟᱹᱜ ᱤᱥᱟᱹᱭ ᱢᱤᱥᱨᱟ ᱠᱚ ᱢᱮᱱᱟᱜ ᱠᱚᱣᱟ ᱟᱨ ᱩᱱᱠᱩ ᱫᱚ ᱡᱚᱛᱚ ᱟᱹᱰᱤ ᱢᱚᱱ ᱠᱩᱥᱤᱛᱮ ᱟᱠᱚᱣᱟᱜ ᱯᱟᱹᱨᱥᱤ ᱛᱮ ᱥᱮᱨᱮᱧ ᱥᱟᱞᱟᱜ ᱠᱚ ᱟᱛᱟᱝ ᱫᱟᱨᱟᱢ ᱠᱮᱫᱮᱭᱟ ᱟᱠᱚ ᱟᱛᱳ ᱨᱮ᱾ ᱟᱨ ᱱᱚᱝᱠᱟᱛᱮ ᱚᱸᱰᱮ ᱟᱹᱪᱩᱨ ᱨᱮ, ᱢᱤᱢᱤᱫ ᱧᱮᱞ ᱧᱮᱯᱮᱞ ᱨᱮ, ᱢᱤᱢᱤᱫ ᱜᱟᱞᱢᱟᱨᱟᱣ ᱨᱮ ᱟᱨ ᱚᱸᱰᱮ ᱩᱱᱠᱩ ᱥᱟᱶ ᱮ ᱛᱟᱦᱮᱸᱭᱮᱱᱟ᱾ ᱢᱮᱱᱠᱷᱟᱱ ᱞᱟᱵᱟ ᱵᱚᱭᱦᱟ ᱫᱚ ᱩᱱᱤ ᱢᱤᱥᱨᱟ, ᱤᱥᱟᱹᱭ ᱢᱤᱥᱨᱟ ᱪᱮᱫ ᱮ ᱠᱩᱞᱤ ᱞᱮᱫᱮᱭᱟ ᱫᱷᱚᱨᱚᱢ ᱵᱟᱵᱚᱫ ᱛᱮ, ᱫᱮᱞᱟ ᱟᱫᱚ ᱵᱚᱱ ᱟᱸᱡᱚᱢ ᱠᱟᱜ ᱞᱮᱜᱮ᱾ Omoja human, Believe any God? Yes. Any religion? Yeah. What is the religion? Christian. Yeah. All about Christian here. All of us. Okay. ᱟᱫᱚ ᱵᱚᱭᱦᱟ, ᱱᱚᱰᱮ ᱟᱵᱚ ᱵᱚᱱ ᱟᱸᱡᱚᱢ ᱠᱮᱫᱟ ᱡᱮ ᱞᱟᱵᱟ ᱵᱚᱭᱦᱟ ᱫᱚ ᱩᱱᱤ ᱢᱤᱥᱨᱟᱭ ᱠᱩᱞᱤᱭᱮᱫᱮᱭᱟ ᱡᱮ ᱱᱚᱣᱟ ᱟᱛᱳ ᱨᱮ ᱡᱟᱦᱟᱱ ᱫᱷᱚᱨᱚᱢ ᱢᱟᱱᱟᱣ ᱦᱚᱲ ᱠᱚ ᱢᱮᱱᱟᱜ ᱠᱚᱣᱟ ᱥᱮ ᱪᱮᱫ ᱫᱷᱚᱨᱚᱢ ᱠᱚ ᱢᱟᱱᱟᱣ ᱮᱫᱟ᱾ ᱟᱫᱚ ᱩᱱᱤ ᱢᱤᱥᱨᱟᱭ ᱢᱮᱱ ᱠᱮᱫᱟ ᱡᱮ ᱱᱚᱰᱮ ᱫᱚ ᱠᱷᱨᱤᱥᱴᱟᱱ ᱢᱮᱱᱟᱜ ᱠᱚᱣᱟ, ᱢᱟᱱᱮ ᱤᱥᱟᱹᱭ᱾ ᱟᱫᱚ ᱞᱟᱵᱟ ᱵᱚᱭᱦᱟ ᱱᱚᱣᱟ ᱠᱚ ᱡᱚᱛᱚᱭ ᱠᱩᱞᱤᱭᱮᱱᱟ ᱟᱨ ᱱᱚᱣᱟ ᱠᱚ ᱠᱩᱞᱤ ᱠᱟᱛᱮ ᱟᱸᱡᱚᱢ ᱠᱮᱫᱟ ᱡᱮ ᱱᱚᱣᱟ ᱟᱛᱳ ᱨᱮᱫᱚ ᱡᱚᱛᱚ ᱜᱮ ᱤᱥᱟᱹᱭ ᱢᱮᱱᱟᱜ ᱠᱚᱣᱟ᱾ ᱴᱷᱤᱠ, ᱟᱫᱚ ᱫᱮᱞᱟ ᱱᱤᱛᱚᱜ ᱟᱨᱦᱚᱸ ᱢᱩᱪᱟᱹᱫ ᱥᱮᱫ ᱵᱚ ᱟᱸᱡᱚᱢ ᱠᱟᱜ ᱞᱮᱜᱮ ᱡᱮ ᱢᱩᱪᱟᱹᱫ ᱵᱤᱫᱟᱹᱭ ᱡᱚᱠᱷᱟᱡ ᱚᱱᱟ ᱟᱛᱳ ᱛᱤᱱᱨᱮ ᱫᱟᱬᱟ ᱯᱩᱨᱟᱹᱣ ᱠᱮᱫᱟ ᱜᱚᱴᱟ᱾ ᱟᱫᱚ ᱪᱟᱞᱟᱜ ᱡᱚᱠᱷᱟᱡ ᱩᱱᱠᱩ ᱤᱥᱟᱹᱭ ᱢᱤᱥᱨᱟ ᱠᱚ ᱪᱮᱫ ᱠᱚᱭ ᱢᱮᱛᱟ ᱠᱚ ᱠᱟᱱᱟ, ᱫᱮᱞᱟ ᱵᱚᱱ ᱟᱸᱡᱚᱢ ᱠᱟᱜ ᱞᱮᱜᱮ᱾ ᱦᱤᱨᱞᱟᱹ ᱢᱟᱨᱟᱝ ᱵᱩᱨᱩ᱾ ᱳᱠᱮ᱾ ᱴᱷᱤᱠ, ᱟᱫᱚ ᱱᱚᱰᱮ ᱟᱵᱚ ᱵᱚᱱ ᱟᱸᱡᱚᱢ ᱠᱮᱫᱟ ᱡᱮ ᱩᱱᱠᱩ ᱤᱥᱟᱹᱭ ᱢᱤᱥᱨᱟ ᱥᱟᱱᱛᱟᱞᱤ ᱯᱟᱹᱨᱥᱤ ᱵᱟᱠᱚ ᱵᱟᱰᱟᱭ ᱛᱮ, ᱟᱨ ᱱᱚᱰᱮ ᱞᱟᱵᱟ ᱵᱚᱭᱦᱟ ᱫᱚ ᱥᱟᱱᱛᱟᱞᱤ ᱯᱟᱹᱨᱥᱤ ᱛᱮᱭ ᱢᱮᱛᱟᱜ ᱠᱚᱣᱟ ᱦᱤᱨᱞᱟᱹ ᱢᱟᱨᱟᱝ ᱵᱩᱨᱩ᱾ ᱦᱤᱨᱞᱟᱹ ᱢᱟᱨᱟᱝ ᱵᱩᱨᱩ᱾ ᱦᱤᱨᱞᱟᱹ ᱢᱟᱨᱟᱝ ᱵᱩᱨᱩ᱾ ᱟᱫᱚ ᱟᱵᱚ ᱡᱚᱛᱚ ᱦᱚᱲ ᱵᱚᱱ ᱵᱟᱰᱟᱭᱟ ᱡᱮ ᱟᱵᱚ ᱢᱤᱢᱤᱫ ᱠᱚᱣᱟᱜ ᱯᱟᱹᱨᱥᱤ ᱦᱚᱭᱛᱳ ᱵᱟᱵᱚᱱ ᱵᱟᱰᱟᱭᱟ, ᱢᱮᱱᱠᱷᱟᱱ ᱤᱥᱟᱹᱭ ᱦᱚᱲ ᱫᱚᱠᱚ ᱯᱟᱹᱛᱭᱟᱹᱜᱼᱟ ᱡᱮ ᱡᱟ ᱠᱚ ᱢᱮᱱᱟ ᱡᱚᱛᱚᱣᱟᱜ ᱜᱮ ᱡᱟᱹᱱᱤᱡ ᱢᱚᱡᱽ ᱠᱚ ᱢᱮᱱᱟ᱾ ᱢᱮᱱᱠᱷᱟᱱ ᱱᱚᱰᱮ ᱞᱟᱵᱟ ᱵᱚᱭᱦᱟ ᱪᱮᱫ ᱮ ᱪᱤᱠᱟ ᱠᱮᱫᱟ ᱟᱨ ᱚᱠᱟ ᱞᱮᱠᱟᱱ ᱠᱟᱛᱷᱟᱭ ᱢᱮᱛᱟᱜ ᱠᱚᱣᱟ, ᱟᱫᱚ ᱫᱮᱞᱟ ᱚᱱᱟ ᱜᱮᱵᱚᱱ ᱧᱮᱞ ᱠᱟᱜ ᱞᱮᱜᱮ ᱟᱵᱚᱣᱟᱜ ᱵᱟᱭᱵᱮᱞ ᱠᱷᱚᱱ ᱪᱮᱫ ᱮ ᱢᱮᱱ ᱮᱫᱟ᱾ ᱟᱫᱚ ᱞᱟᱵᱟ ᱵᱚᱭᱦᱟ, ᱟᱢ ᱚᱠᱟᱢ ᱢᱮᱱ ᱠᱮᱫ, ᱚᱱᱟ ᱢᱟ ᱩᱱᱠᱩ ᱢᱟᱠᱚ ᱢᱮᱱ ᱠᱮᱫ ᱜᱮ, ᱢᱮᱱᱠᱷᱟᱱ ᱟᱢ ᱡᱩᱫᱤ ᱤᱝᱨᱮᱡᱤ ᱛᱮᱢ ᱢᱮᱱ ᱞᱮᱠᱷᱟᱡ ᱱᱚᱣᱟ ᱠᱟᱛᱷᱟ, ᱛᱚᱵᱮ ᱩᱱᱠᱩ ᱠᱚ ᱵᱩᱡᱷᱟᱹᱣ ᱠᱮᱭᱟ ᱡᱮ ᱟᱢ ᱫᱚ ᱪᱮᱫ ᱠᱟᱛᱷᱟᱢ ᱢᱮᱱ ᱠᱟᱫᱟ ᱢᱮᱱᱛᱮ᱾ ᱟᱫᱚ ᱴᱷᱤᱠ ᱜᱮᱭᱟ, ᱟᱢᱮᱢ ᱢᱮᱛᱟᱜ ᱠᱚᱣᱟ, ᱟᱫᱚ ᱴᱷᱤᱠ ᱜᱮᱭᱟ, ᱵᱟᱭᱵᱮᱞᱮᱢ ᱯᱟᱲᱦᱟᱣ ᱠᱟᱱᱟ ᱥᱮ ᱵᱟᱢ ᱯᱟᱲᱦᱟᱣ ᱠᱟᱱᱟ, ᱚᱱᱟ ᱫᱚ ᱵᱟᱹᱧ ᱢᱮᱱ ᱫᱟᱲᱮᱭᱟᱜᱼᱟ, ᱢᱮᱱᱠᱷᱟᱱ ᱛᱷᱚᱲᱟ ᱟᱸᱡᱚᱢ ᱢᱮ, ᱛᱟᱭᱚᱢ ᱟᱢᱮᱢ ᱵᱩᱡᱷᱟᱹᱣᱟ ᱡᱮ ᱟᱞᱮ ᱫᱚ ᱟᱨ ᱚᱠᱚᱭ ᱨᱮᱞᱮ ᱵᱷᱚᱨᱥᱟᱜ ᱠᱟᱱᱟ ᱥᱮ ᱞᱮ ᱦᱤᱨᱞᱟᱹᱜ ᱠᱟᱱᱟ᱾ ᱥᱮᱨᱮᱧ ᱠᱚ ᱯᱩᱛᱷᱤ 62 ᱦᱟᱹᱴᱤᱧ, 8 ᱠᱟᱹᱞᱤ ᱦᱟᱹᱵᱤᱡ ᱤᱧ ᱯᱟᱲᱦᱟᱣ ᱟᱸᱡᱚᱢ ᱟᱵᱚᱱ ᱠᱟᱱᱟ᱾ ᱥᱟᱱᱟᱢ ᱡᱚᱠᱷᱮᱡ ᱩᱱᱤᱨᱮ ᱵᱷᱚᱨᱥᱟ ᱟᱠᱟᱱ ᱛᱟᱦᱮᱱ ᱯᱮ, ᱮ ᱯᱚᱨᱡᱟᱛ ᱠᱚ, ᱟᱯᱮᱭᱟᱜ ᱢᱚᱱ ᱨᱮᱭᱟᱜ ᱩᱱᱤ ᱥᱟᱢᱟᱝ ᱨᱮ ᱩᱵ ᱩᱰᱩᱠ ᱯᱮ᱾ ᱤᱥᱥᱚᱨ ᱜᱮ ᱟᱵᱚᱣᱟᱜ ᱦᱤᱨᱞᱟᱹ ᱫᱚ᱾ ᱟᱫᱚ ᱵᱚᱭᱦᱟ, ᱟᱢ ᱵᱟᱭᱵᱮᱞᱮᱢ ᱯᱟᱲᱦᱟᱣ ᱠᱟᱱᱟ ᱥᱮ ᱵᱟᱢ ᱯᱟᱲᱦᱟᱣ ᱠᱟᱱᱟ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱟᱞᱮᱭᱟᱜ ᱵᱟᱭᱵᱮᱞ ᱫᱚ ᱯᱩᱨᱟᱹᱭ ᱢᱮᱱ ᱮᱫᱟ ᱡᱮ ᱟᱞᱮ ᱤᱥᱟᱹ ᱦᱚᱲ ᱫᱚ ᱚᱠᱚᱭ ᱴᱷᱮᱱ ᱞᱮ ᱵᱷᱚᱨᱥᱟᱜᱼᱟ ᱥᱮ ᱚᱠᱚᱭ ᱴᱷᱮᱱ ᱞᱮ ᱦᱤᱨᱞᱟᱹᱜᱼᱟ᱾ ᱱᱚᱣᱟ ᱫᱚ ᱵᱚᱭᱦᱟ ᱟᱢᱟᱜ ᱞᱩᱛᱩᱨ ᱛᱮ ᱯᱩᱥᱴᱟᱹᱣ ᱮᱢ ᱟᱸᱡᱚᱢ ᱠᱮᱫᱟ᱾ ᱟᱫᱚ ᱵᱚᱭᱦᱟ, ᱱᱚᱣᱟ ᱡᱮ ᱟᱢ ᱢᱩᱪᱟᱹᱫ ᱨᱮᱢ ᱢᱮᱛᱟᱜ ᱠᱚ ᱩᱱᱠᱩ ᱤᱥᱟᱹᱭ ᱢᱤᱥᱨᱟ ᱠᱚ ᱥᱮ ᱵᱚᱭᱦᱟ ᱠᱩᱲᱤ ᱠᱚ, ᱱᱚᱣᱟ ᱫᱚ ᱵᱚᱭᱦᱟ ᱱᱤᱛᱚᱜ ᱟᱢ ᱜᱩᱱᱟᱹᱱᱚᱜ ᱢᱮ ᱡᱮ ᱪᱮᱫ ᱵᱷᱟᱹᱜᱤᱢ ᱢᱮᱛᱟᱣ ᱟᱠᱟᱫ ᱠᱚᱣᱟ ᱥᱮ ᱵᱟᱹᱲᱤᱡ ᱮᱢ ᱢᱮᱛᱟᱣ ᱟᱠᱟᱫ ᱠᱚᱣᱟ᱾ ᱟᱫᱚ ᱵᱚᱭᱦᱟ, ᱤᱧ ᱴᱷᱮᱡ ᱠᱷᱚᱱ ᱢᱤᱫᱴᱮᱡ ᱱᱮᱦᱚᱨ ᱛᱟᱦᱮᱱ ᱠᱟᱱᱟ ᱡᱮ ᱡᱟᱦᱟᱱ ᱫᱤᱥᱚᱢ ᱜᱮᱢ ᱪᱟᱞᱟᱜ ᱟᱨ ᱵᱷᱤᱰᱤᱭᱳᱢ ᱵᱮᱱᱟᱣ ᱥᱮ ᱡᱟᱦᱟᱱᱟᱜ ᱜᱮᱢ ᱵᱮᱱᱟᱣ, ᱛᱚ ᱵᱚᱭᱦᱟ, ᱱᱚᱝᱠᱟᱱ ᱠᱟᱛᱷᱟ ᱫᱚ ᱟᱞᱚᱢ ᱢᱮᱛᱟᱣ ᱠᱚᱣᱟ᱾ ᱚᱠᱟ ᱞᱮᱠᱟᱱ ᱠᱟᱛᱷᱟ ᱱᱚᱣᱟ ᱛᱟᱱᱡᱟᱱᱤᱭᱟ ᱟᱨ ᱱᱚᱣᱟ ᱟᱛᱳ ᱨᱮ ᱢᱮᱛᱟᱜ ᱠᱚ᱾ ᱟᱫᱚ ᱵᱚᱭᱦᱟ, ᱟᱥᱚᱜ ᱠᱟᱹᱱᱟᱹᱧ ᱫᱚᱦᱲᱟ ᱫᱚ ᱡᱟᱹᱱᱤᱡ ᱱᱚᱝᱠᱟ ᱟᱨ ᱟᱞᱚᱢ ᱠᱟᱹᱢᱤᱭᱟ᱾ ᱟᱫᱚ ᱧᱮᱧᱮᱞᱤᱭᱟᱹ ᱤᱥᱟᱹᱭ ᱟᱨ ᱯᱤᱱᱫᱤᱱ ᱵᱚᱭᱦᱟ ᱠᱚ, ᱡᱟᱦᱟᱸᱭᱟᱜ ᱠᱩᱠᱞᱤ ᱥᱮ ᱠᱚᱢᱮᱱᱴ ᱛᱟᱦᱮᱱ ᱠᱷᱟᱱ ᱠᱚᱢᱮᱱᱴ ᱛᱟᱵᱚᱱ ᱯᱮ᱾ ᱠᱩᱥᱤᱭᱟᱜ ᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚᱜᱮ ᱡᱤᱥᱩ ᱢᱟᱨᱟᱝ᱾